ᱠᱚᱜᱮ ᱛᱮᱦᱮᱧᱟᱜ ᱠᱞᱟᱥ ᱨᱮ ᱥᱟᱹᱜᱩᱱ ᱫᱟᱨᱟᱢ, ᱥᱟᱶᱛᱮ ᱧᱮᱧᱮᱞᱤᱭᱟᱹ ᱠᱚᱦᱚᱸ᱾ ᱛᱮᱦᱮᱧ ᱡᱟᱦᱟᱸ ᱯᱟᱴ ᱤᱫᱤ ᱠᱟᱛᱮ ᱵᱚᱱ ᱜᱟᱞᱚᱪᱟ, ᱚᱱᱟ ᱫᱚ ᱦᱩᱭᱩᱜ ᱠᱟᱱᱟ ᱡᱮ ᱟᱵᱚᱨᱛᱤᱛᱚᱣᱟᱜ ᱵᱤᱵᱚᱨᱛᱚᱱ᱾ ᱛᱟᱦᱞᱮ ᱟᱵᱚᱨᱛᱚᱱ, ᱚᱱᱮ ᱚᱱᱟ ᱟᱵᱚᱨᱛᱚᱱ, ᱡᱟᱦᱟᱸ ᱫᱚ ᱟᱵᱚᱨᱛᱤᱛᱚ ᱠᱟᱛᱮ ᱡᱟᱦᱟᱸ ᱟᱵᱚ ᱥᱤᱫᱽᱫᱷᱟᱱᱛᱚ ᱵᱚᱱ ᱧᱟᱢᱟ, ᱚᱱᱟ ᱨᱮᱱᱟᱜ ᱟᱵᱚ ᱵᱤᱵᱚᱨᱛᱚᱱ᱾ ᱛᱚ ᱚᱱᱮ ᱚᱱᱟ ᱵᱤᱵᱚᱨᱛᱚᱱ ᱟᱵᱚ ᱚᱠᱟ ᱞᱮᱠᱟ ᱠᱟᱛᱮ ᱵᱚᱱ ᱠᱚᱨᱟᱣᱟ, ᱚᱱᱟ ᱨᱮᱱᱟᱜ ᱦᱚᱨᱟ ᱜᱮ ᱵᱟᱝ ᱚᱠᱟ ᱞᱮᱠᱟ᱾ ᱛᱟᱦᱞᱮ ᱟᱵᱚ ᱵᱚᱱ ᱵᱟᱲᱟᱭᱟ ᱡᱮ ᱟᱵᱚᱨᱛᱚᱱ ᱫᱚ A ᱨᱮᱱᱟᱜ ᱫᱚ I, E ᱨᱮᱱᱟᱜ E, I ᱨᱮᱱᱟᱜ I, O ᱨᱮᱱᱟᱜ ᱫᱚ ᱥᱚᱢᱵᱷᱚᱵ ᱵᱟᱝ ᱠᱟᱱᱟ᱾ ᱵᱤᱵᱚᱨᱛᱚᱱ ᱫᱚ ᱡᱷᱚᱛᱚ ᱜᱮ ᱩᱞᱴᱟᱹ ᱩᱞᱴᱟᱹ, ᱢᱟᱱᱮ A ᱨᱮᱱᱟᱜ E, E ᱨᱮᱱᱟᱜ A, I ᱨᱮᱱᱟᱜ O ᱟᱨ O ᱨᱮᱱᱟᱜ I᱾ ᱱᱚᱜᱼᱚ ᱱᱟ ᱱᱤᱨᱚᱯᱮᱠᱠᱷᱚ ᱯᱩᱱᱭᱟ ᱵᱚᱪᱚᱱ, ᱱᱚᱣᱟ ᱨᱮᱱᱟᱜ ᱟᱵᱚᱨᱛᱚᱱ ᱟᱨ ᱵᱤᱵᱚᱨᱛᱚᱱ ᱫᱚ ᱱᱚᱜᱼᱚ ᱱᱟ ᱪᱷᱚᱠ ᱞᱮᱠᱟ ᱟᱵᱚ ᱵᱚᱱ ᱠᱚᱨᱟᱣ ᱫᱟᱲᱮᱭᱟᱜᱼᱟ᱾ ᱛᱚ ᱟᱵᱚᱨᱛᱤᱛᱚ ᱵᱤᱵᱚᱨᱛᱚᱱ ᱟᱵᱚ ᱚᱠᱟ ᱞᱮᱠᱟ ᱠᱟᱛᱮ ᱵᱚᱱ ᱠᱚᱨᱟᱣᱟ, ᱱᱚᱣᱟ ᱜᱮ ᱛᱮᱦᱮᱧ ᱫᱚ ᱟᱵᱚ ᱵᱚᱱ ᱧᱮᱞᱟ᱾ ᱛᱟᱦᱞᱮ ᱚᱱᱠᱟᱱᱟᱜ ᱢᱤᱫᱴᱟᱝ ᱟᱜᱮ ᱫᱟᱹᱭᱠᱟᱹ ᱵᱚᱱ ᱚᱞ ᱞᱮᱜᱮ᱾ ᱚᱠᱟ S ᱜᱮ ᱵᱟᱝ ᱠᱟᱱᱟ P᱾ ᱛᱟᱦᱞᱮ ᱚᱠᱟ S ᱜᱮ ᱵᱟᱝ ᱠᱟᱱᱟ P, ᱱᱚᱣᱟ ᱫᱚ ᱦᱩᱭᱩᱜ ᱠᱟᱱ ᱛᱟᱵᱚᱱᱟ ᱟᱵᱚᱣᱟᱜ ᱢᱩᱲ ᱵᱚᱪᱚᱱ ᱥᱮ ᱢᱩᱲ ᱡᱩᱠᱛᱤ ᱟᱹᱨ ᱵᱚᱱ ᱢᱮᱱ ᱫᱟᱲᱮᱭᱟᱜᱼᱟ᱾ ᱛᱟᱦᱞᱮ ᱚᱠᱟ S ᱜᱮ ᱵᱟᱝ ᱠᱟᱱᱟ P, ᱱᱚᱣᱟ ᱫᱚ ᱟᱵᱚᱣᱟᱜ ᱢᱩᱲ ᱵᱚᱪᱚᱱ ᱠᱟᱱ ᱛᱟᱵᱚᱱᱟ᱾ ᱛᱟᱦᱞᱮ ᱟᱵᱚ ᱠᱚ ᱢᱮᱱ ᱠᱟᱫᱟ ᱡᱮ ᱟᱵᱚᱨᱛᱤᱛᱚ ᱵᱤᱵᱚᱨᱛᱚᱱ᱾ ᱛᱟᱦᱞᱮ ᱱᱚᱣᱟ ᱞᱟᱦᱟᱛᱮ ᱟᱵᱚ ᱪᱮᱫ ᱵᱚᱱ ᱪᱤᱠᱟᱹᱭᱟ? ᱟᱵᱚᱨᱛᱚᱱ ᱵᱚᱱ ᱠᱚᱨᱟᱣᱟ᱾ ᱛᱟᱦᱞᱮ ᱡᱮ ᱚᱠᱟ S ᱜᱮ ᱵᱟᱝ ᱠᱟᱱᱟ P, ᱱᱚᱣᱟ ᱫᱚ ᱪᱮᱫ ᱵᱚᱪᱚᱱ ᱨᱮ ᱢᱮᱱᱟᱜᱼᱟ, ᱱᱚᱣᱟ ᱞᱟᱦᱟᱛᱮ ᱧᱮᱞ ᱦᱩᱭᱩᱜ ᱛᱟᱵᱚᱱᱟ᱾ ᱪᱮᱫ ᱨᱮ ᱢᱮᱱᱟᱜ ᱟᱠᱟᱫᱟ? ᱱᱚᱣᱟ ᱫᱚ ᱢᱮᱱᱟᱜ ᱟᱠᱟᱫᱟ E ᱵᱚᱪᱚᱱ ᱨᱮ᱾ ᱛᱟᱦᱞᱮ E ᱵᱚᱪᱚᱱ ᱨᱮᱱᱟᱜ ᱞᱟᱦᱟᱛᱮ ᱟᱵᱚ ᱪᱮᱫ ᱵᱚᱱ ᱪᱤᱠᱟᱹᱭᱟ? ᱟᱵᱚᱨᱛᱚᱱ ᱠᱚᱨᱟᱣ, ᱟᱵᱚᱨᱛᱚᱱ᱾ ᱛᱟᱦᱞᱮ ᱟᱵᱚᱨᱛᱚᱱ, E ᱵᱚᱪᱚᱱ ᱨᱮᱱᱟᱜ ᱟᱵᱚᱨᱛᱚᱱ ᱪᱮᱫ ᱵᱚᱱ ᱧᱟᱢᱟ? E ᱵᱚᱪᱚᱱ ᱵᱚᱱ ᱧᱟᱢᱟ᱾ ᱛᱟᱦᱞᱮ E ᱵᱚᱪᱚᱱ ᱨᱮᱱᱟᱜ ᱟᱵᱚᱨᱛᱚᱱ, ᱟᱵᱚᱨᱛᱚᱱ ᱦᱚᱨᱟ ᱞᱮᱠᱟᱛᱮ ᱚᱱᱟ ᱵᱚᱱ ᱠᱚᱨᱟᱣ ᱞᱟᱹᱜᱤᱫ᱾ ᱮᱸᱰᱮᱠᱷᱟᱱ ᱪᱮᱫ ᱦᱩᱭᱩᱜᱼᱟ? ᱡᱮ ᱚᱠᱟ P ᱜᱮ ᱵᱟᱝ ᱠᱟᱱᱟ S, ᱱᱚᱣᱟ ᱦᱚᱸ ᱟᱵᱚᱣᱟᱜ ᱪᱮᱫ ᱦᱩᱭᱩᱜᱼᱟ? E ᱵᱚᱪᱚᱱ ᱦᱩᱭᱩᱜᱼᱟ᱾ ᱛᱟᱦᱞᱮ ᱟᱵᱚᱣᱟᱜ ᱡᱟᱦᱟᱸ ᱨᱩᱞᱥ ᱠᱟᱱᱟ ᱡᱮ ᱡᱩᱠᱛᱤ ᱟᱹᱭᱟᱹᱛ ᱨᱮᱱᱟᱜ ᱩᱫᱽᱫᱮᱥᱥᱚ ᱥᱤᱫᱽᱫᱷᱟᱱᱛᱚ᱾ ᱥᱤᱫᱽᱫᱷᱟᱱᱛᱚ ᱨᱮ ᱵᱤᱫᱷᱮᱭᱚ, ᱡᱩᱠᱛᱤ ᱟᱹᱛ ᱨᱮᱱᱟᱜ ᱵᱤᱫᱷᱮᱭᱚ, ᱥᱤᱫᱽᱫᱷᱟᱱᱛᱚ ᱨᱮ ᱩᱫᱽᱫᱮᱥᱥᱚ, ᱜᱩᱱ ᱵᱟᱱᱟᱨ ᱢᱤᱫ ᱜᱮ ᱛᱟᱦᱮᱱᱟ᱾ ᱡᱩᱠᱛᱤ ᱟᱹᱛ ᱨᱮ ᱡᱟᱦᱟᱸ ᱯᱚᱫ ᱵᱮᱯᱚ ᱵᱟᱝ ᱠᱟᱱᱟ, ᱥᱤᱫᱽᱫᱷᱟᱱᱛᱚ ᱨᱮ ᱚᱱᱟ ᱯᱚᱫ ᱵᱟᱭ ᱵᱮᱯᱚ ᱫᱟᱲᱮᱭᱟᱜᱼᱟ᱾ ᱢᱮᱱᱠᱷᱟᱱ ᱟᱵᱚ ᱵᱚᱱ ᱵᱟᱲᱟᱭᱟ ᱤ ᱵᱚᱪᱚᱱ ᱨᱮᱱᱟᱜ ᱫᱚ ᱵᱟᱱᱟᱨ ᱯᱚᱫ ᱜᱮ ᱵᱮᱯᱚ ᱠᱟᱱᱟ᱾ ᱛᱟᱦᱚᱞᱮ ᱚᱱᱟᱴᱟᱜ ᱡᱟᱦᱟᱸ ᱦᱚᱨᱟ, ᱚᱱᱟ ᱨᱮᱱᱟᱜ ᱫᱚ ᱡᱟᱦᱟᱱᱟᱜ ᱫᱚ ᱠᱩᱠᱞᱤ ᱛᱮᱱᱟᱜ ᱪᱮᱫ ᱦᱚᱸ ᱵᱟᱹᱱᱩᱜᱼᱟ᱾ ᱛᱟᱦᱚᱞᱮ ᱱᱚᱣᱟ ᱫᱚ ᱦᱩᱭᱮᱱ ᱛᱟᱵᱚᱱᱟ ᱟᱵᱚᱣᱟᱜ, ᱛᱟᱦᱚᱞᱮ ᱱᱚᱣᱟ ᱫᱚ ᱢᱩᱲ ᱵᱚᱪᱚᱱ, ᱱᱚᱰᱮ ᱠᱷᱚᱱᱟᱜ ᱱᱚᱣᱟ ᱫᱚ ᱟᱵᱚᱨᱛᱚᱱ ᱵᱚᱱ ᱠᱚᱨᱟᱣ ᱠᱟᱫᱟ᱾ ᱛᱟᱦᱚᱞᱮ ᱟᱵᱚᱨᱛᱚᱱ ᱛᱟᱭᱚᱢ ᱱᱤᱛᱚᱜ ᱪᱮᱫ ᱵᱚᱱ ᱪᱤᱠᱟᱹᱭᱟ? ᱚᱱᱮ ᱚᱱᱟ ᱡᱟᱦᱟᱸ ᱚᱱᱟ ᱟᱵᱚᱨᱛᱤᱛᱚ ᱵᱚᱱ ᱧᱟᱢ ᱠᱮᱫ ᱫᱚ, ᱢᱮᱱᱫᱚ ᱡᱟᱦᱟᱸ ᱫᱚ ᱥᱤᱫᱽᱫᱷᱟᱱᱛᱚ ᱠᱟᱱ ᱛᱟᱵᱚᱱᱟ, ᱱᱚᱣᱟ ᱫᱚ ᱥᱤᱫᱽᱫᱷᱟᱱᱛᱚ ᱡᱩᱫᱤ ᱵᱚᱱ ᱞᱟᱹᱭᱟ, ᱮᱸᱰᱮᱠᱷᱟᱱ ᱱᱚᱣᱟ ᱥᱤᱫᱽᱫᱷᱟᱱᱛᱚ ᱫᱚ ᱟᱵᱚᱣᱟᱜ ᱫᱚ ᱟᱵᱚᱨᱛᱚᱱ ᱦᱩᱭ ᱠᱟᱱᱟ, ᱢᱮᱱᱫᱚ ᱟᱵᱚᱨᱛᱤᱛᱚ᱾ ᱛᱟᱦᱚᱞᱮ ᱚᱱᱮ ᱚᱱᱟ ᱡᱟᱦᱟᱸ ᱟᱵᱚᱨᱛᱤᱛᱚ, ᱚᱱᱟ ᱨᱮᱱᱟᱜ ᱜᱮ ᱱᱤᱛᱚᱜ ᱵᱤᱵᱚᱨᱛᱚᱱ ᱠᱚᱨᱟᱣ ᱦᱩᱭᱩᱜᱼᱟ᱾ ᱛᱟᱦᱚᱞᱮ ᱱᱚᱣᱟ ᱫᱚ ᱢᱩᱲ ᱵᱚᱪᱚᱱ ᱱᱚᱣᱟᱴᱟᱜ, ᱤᱱᱟᱹ ᱛᱟᱭᱚᱢ ᱟᱵᱚᱨᱛᱚᱱ ᱵᱚᱱ ᱠᱚᱨᱟᱣ ᱠᱮᱫᱟ, ᱟᱵᱚᱨᱛᱚᱱ ᱠᱚᱨᱟᱣ ᱠᱮᱫ ᱠᱷᱟᱱ ᱚᱱᱟ ᱫᱚ ᱟᱵᱚᱨᱛᱤᱛᱚ ᱦᱩᱭᱱᱟ᱾ ᱱᱚᱜᱼᱚ ᱱᱟ ᱡᱟᱦᱟᱸ ᱟᱵᱚᱨᱛᱤᱛᱚ ᱵᱚᱪᱚᱱ, ᱚᱱᱟ ᱨᱮᱱᱟᱜ ᱟᱵᱚ ᱱᱤᱛᱚᱜ ᱵᱤᱵᱚᱨᱛᱚᱱ ᱵᱚᱱ ᱠᱚᱨᱟᱣᱟ᱾ ᱛᱟᱦᱚᱞᱮ ᱵᱤᱵᱚᱨᱛᱚᱱ ᱨᱮᱱᱟᱜ, ᱛᱟᱦᱚᱞᱮ ᱤ ᱵᱚᱪᱚᱱ ᱨᱮᱱᱟᱜ ᱵᱤᱵᱚᱨᱛᱚᱱ, ᱤ ᱵᱚᱪᱚᱱ ᱨᱮᱱᱟᱜ ᱵᱤᱵᱚᱨᱛᱚᱱ ᱪᱮᱫ ᱦᱩᱭᱩᱜᱼᱟ? ᱟᱵᱚᱣᱟᱜ ᱱᱚᱰᱮ ᱪᱚᱠ ᱨᱮ ᱧᱮᱞᱚᱜ ᱠᱟᱱᱟ ᱮ, ᱮ ᱢᱮᱱᱟᱜᱼᱟ᱾ ᱛᱟᱦᱚᱞᱮ ᱱᱤᱛᱚᱜ ᱟᱵᱚ ᱪᱮᱫ ᱵᱚᱱ ᱪᱤᱠᱟᱹᱭᱟ? ᱛᱟᱦᱚᱞᱮ ᱮ ᱵᱚᱪᱚᱱ, ᱛᱟᱦᱚᱞᱮ ᱮ ᱵᱚᱪᱚᱱ ᱨᱮᱱᱟᱜ ᱯᱚᱨᱤᱢᱟᱱ ᱞᱟᱦᱟ ᱛᱮᱵᱚᱱ ᱵᱟᱹᱭᱥᱟᱹᱣᱟ᱾ ᱛᱟᱦᱚᱞᱮ ᱥᱟᱱᱟᱢ ᱩᱫᱽᱫᱮᱥᱥᱚ ᱵᱟᱱᱟᱨ ᱢᱤᱫ ᱜᱮ ᱛᱟᱦᱮᱱᱟ, ᱠᱟᱨᱚᱱ ᱡᱩᱠᱛᱤ ᱟᱹᱛ ᱨᱮᱱᱟᱜ ᱩᱫᱽᱫᱮᱥᱥᱚ ᱟᱨ ᱥᱤᱫᱽᱫᱷᱟᱱᱛᱚ ᱨᱮᱱᱟᱜ ᱩᱫᱽᱫᱮᱥᱥᱚ ᱢᱤᱫ ᱜᱮ ᱛᱟᱦᱮᱱᱟ᱾ ᱱᱚᱣᱟ ᱫᱚ ᱵᱤᱵᱚᱨᱛᱚᱱ ᱨᱮᱱᱟᱜ ᱟᱹᱨᱤ ᱠᱟᱱᱟ᱾ ᱥᱟᱱᱟᱢ ᱯᱤ ᱜᱮ, ᱤᱱᱟᱹ ᱯᱚᱨᱮ ᱜᱩᱱ ᱵᱷᱮᱜᱟᱨᱚᱜᱼᱟ᱾ ᱛᱟᱦᱚᱞᱮ ᱱᱚᱰᱮ ᱛᱟᱦᱮᱸ ᱠᱟᱱᱟ ᱵᱟᱝ ᱠᱟᱱᱟ, ᱱᱚᱰᱮ ᱪᱮᱫ ᱦᱩᱭᱩᱜᱼᱟ? ᱦᱩᱭᱩᱜ ᱠᱟᱱᱟ, ᱦᱩᱭᱩᱜ ᱠᱟᱱᱟ᱾ ᱤᱱᱟᱹ ᱯᱚᱨᱮ ᱱᱚᱰᱮ ᱪᱮᱫ ᱡᱮ ᱵᱤᱫᱷᱮᱭᱚᱣᱟᱜ ᱵᱤᱨᱩᱫᱽᱫᱷᱚ ᱯᱚᱫ ᱵᱤᱫᱷᱮᱭᱚ ᱦᱩᱭᱩᱜᱼᱟ᱾ ᱵᱤᱫᱷᱮᱭᱚ ᱢᱮᱱᱫᱚ ᱛᱟᱦᱚᱞᱮ ᱚ ᱵᱚᱱ ᱵᱟᱹᱭᱥᱟᱹᱣᱟ, ᱚ ᱮᱥ, ᱛᱟᱦᱚᱞᱮ ᱱᱚᱣᱟ ᱵᱚᱱ ᱧᱟᱢ ᱠᱮᱜᱼᱟ ᱮ ᱵᱚᱪᱚᱱ᱾ ᱦᱩᱭᱱᱟ? ᱛᱟᱦᱚᱞᱮ ᱱᱚᱰᱮ ᱵᱚᱱ ᱧᱮᱞᱮᱜᱼᱟ ᱯᱚᱨᱤᱢᱟᱱ ᱡᱷᱚᱛᱚ ᱨᱮᱱᱟᱜ ᱢᱤᱫ ᱜᱮᱭᱟ, ᱠᱟᱨᱚᱱ ᱡᱷᱚᱛᱚ ᱜᱮ ᱥᱟᱢᱟᱱᱱᱚ ᱠᱟᱱᱟ᱾ ᱩᱫᱽᱫᱮᱥᱥᱚ ᱛᱟᱦᱮᱸ ᱠᱟᱱᱟ, ᱱᱚᱰᱮ ᱦᱚᱸ ᱚᱱᱟ ᱩᱫᱽᱫᱮᱥᱥᱚ ᱜᱮ ᱢᱮᱱᱟᱜᱼᱟ, ᱚᱱᱟ ᱩᱫᱽᱫᱮᱥᱥᱚ ᱢᱤᱫ ᱜᱮᱭᱟ, ᱜᱩᱱ ᱵᱷᱮᱜᱟᱨ ᱟᱠᱟᱱᱟ ᱟᱨ ᱵᱤᱫᱷᱮᱭᱚ ᱵᱤᱨᱩᱫᱽᱫᱷᱚ ᱯᱚᱫ ᱵᱤᱫᱷᱮᱭᱚ ᱦᱩᱭ ᱠᱟᱱᱟ᱾ ᱱᱚᱜᱼᱚ ᱱᱟ ᱦᱩᱭᱩᱜ ᱠᱟᱱᱟ ᱟᱵᱚᱣᱟᱜ ᱪᱮᱫ ᱡᱮ ᱟᱵᱚᱨᱛᱤᱛᱚᱣᱟᱜ ᱵᱤᱵᱚᱨᱛᱚᱱ ᱠᱚᱨᱟᱣ᱾ ᱛᱟᱦᱚᱞᱮ ᱟᱵᱚᱨᱛᱤᱛᱚ ᱢᱮᱱᱛᱮ ᱫᱚ ᱡᱟᱦᱟᱸ ᱢᱩᱲ ᱵᱚᱪᱚᱱ ᱠᱚ ᱮᱢᱟ ᱵᱚᱱᱟ, ᱚᱱᱟ ᱢᱩᱲ ᱵᱚᱪᱚᱱ ᱨᱮᱱᱟᱜ ᱞᱟᱦᱟ ᱛᱮᱫᱚ ᱟᱵᱚᱨᱛᱚᱱ ᱠᱚᱨᱟᱣ ᱦᱩᱭᱩᱜᱼᱟ᱾ ᱛᱟᱦᱚᱞᱮ ᱚᱱᱟ ᱫᱚ ᱟᱵᱚᱨᱛᱤᱛᱚ ᱦᱩᱭᱮᱱ ᱛᱟᱵᱚᱱᱟ, ᱡᱮᱦᱮᱛᱩ ᱥᱤᱫᱽᱫᱷᱟᱱᱛᱚ ᱠᱟᱱᱟ᱾ ᱤᱱᱟᱹ ᱯᱚᱨᱮ ᱚᱱᱟ ᱡᱟᱦᱟᱸ ᱟᱵᱚᱨᱛᱤᱛᱚ ᱥᱮ ᱥᱤᱫᱽᱫᱷᱟᱱᱛᱚ ᱵᱚᱪᱚᱱ ᱠᱷᱚᱱᱟᱜ, ᱚᱸᱰᱮ ᱠᱷᱚᱱᱟᱜ ᱟᱵᱚ ᱵᱤᱵᱚᱨᱛᱚᱱ ᱵᱚᱱ ᱠᱚᱨᱟᱣᱟ᱾ ᱛᱟᱦᱚᱞᱮ ᱛᱟᱦᱞᱮ ᱚᱸᱰᱮ ᱡᱟᱦᱟᱸ ᱵᱚᱪᱚᱱ ᱧᱟᱢᱚᱜᱼᱟ, ᱚᱱᱟ ᱨᱮᱱᱟᱜ ᱵᱤᱵᱚᱨᱛᱚᱱ ᱠᱚᱨᱟᱣ ᱞᱮᱠᱷᱟᱱ ᱜᱮ ᱟᱵᱚᱣᱟᱜ ᱪᱮᱫ ᱦᱩᱭᱩᱜᱼᱟ? ᱡᱮ ᱟᱵᱚᱨᱛᱤᱛᱚᱣᱟᱜ ᱵᱤᱵᱚᱨᱛᱚᱱ ᱦᱩᱭᱩᱜᱼᱟ᱾ ᱛᱟᱦᱞᱮ ᱱᱚᱜᱼᱚ ᱱᱟ ᱦᱩᱭᱩᱜ ᱠᱟᱱᱟ ᱪᱮᱫ? ᱟᱵᱚᱨᱛᱤᱛᱚ ᱠᱷᱚᱱ ᱚᱱᱟ ᱵᱤᱵᱚᱨᱛᱚᱱ ᱠᱚᱨᱟᱣ᱾ ᱵᱩᱡᱷᱟᱹᱣ ᱠᱟᱱᱟ? ᱛᱟᱦᱞᱮ ᱱᱚᱜᱼᱚ ᱱᱟ ᱦᱩᱭᱩᱜ ᱠᱟᱱᱟ ᱪᱮᱫ? ᱟᱵᱚ ᱟᱵᱚᱨᱛᱤᱛᱚ ᱠᱷᱚᱱᱟᱜ ᱵᱤᱵᱚᱨᱛᱚᱱ ᱠᱚᱨᱟᱣ᱾ ᱛᱟᱦᱞᱮ ᱱᱚᱝᱠᱟ ᱠᱟᱛᱮ ᱟᱵᱚ ᱵᱚᱱ ᱠᱚᱨᱟᱣ ᱫᱟᱲᱮᱭᱟᱜᱼᱟ᱾ ᱱᱚᱴᱟᱜ ᱯᱟᱴ ᱫᱚ ᱱᱚᱰᱮ ᱜᱮᱵᱚᱱ ᱜᱟᱞᱚᱪᱟ᱾ ᱟᱥᱚᱜ ᱠᱟᱹᱱᱟᱹᱧ ᱱᱚᱰᱮ ᱠᱷᱚᱱ ᱵᱩᱡᱷᱟᱹᱣ ᱫᱟᱲᱮ ᱠᱟᱣᱫᱟ᱾ ᱛᱚ ᱟᱯᱟᱱ ᱟᱹᱯᱤᱱ ᱟᱨᱦᱚᱸ ᱪᱮᱥᱴᱟ ᱠᱟᱛᱮ ᱵᱚᱱ ᱧᱮᱞ, ᱟᱥᱚᱜ ᱠᱟᱹᱱᱟᱹᱧ ᱫᱟᱲᱮᱭᱟᱜᱼᱟ ᱵᱚᱱ᱾ ᱢᱟ ᱮᱱᱠᱷᱟᱱ ᱛᱮᱦᱮᱧ ᱫᱚ ᱩᱱᱟᱹᱜ ᱜᱮ, ᱥᱟᱱᱟᱢ ᱠᱚᱜᱮ᱾